ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚ ᱢᱤᱫᱴᱮᱡ ᱢᱟᱨᱟᱝ ᱟᱹᱛ ᱟᱨ ᱚᱠᱛᱮ ᱛᱤᱦᱤᱧᱮ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱟᱸᱡᱚᱢ ᱠᱟᱛᱮ, ᱢᱚᱱ ᱚᱱᱛᱚᱨ ᱨᱮ ᱫᱚᱦᱚ ᱠᱟᱛᱮ ᱩᱱᱤ ᱵᱚᱱ ᱥᱟᱨᱦᱟᱣᱤ, ᱩᱱᱤ ᱵᱚᱱ ᱢᱟᱱᱚᱛᱤ ᱟᱨ ᱢᱤᱢᱤᱫ ᱠᱚᱵᱚᱱ ᱞᱟᱹᱭ ᱦᱟᱹᱴᱤᱧ ᱠᱚ, ᱡᱮᱢᱚᱱ ᱢᱤᱫ ᱮᱴᱟᱜ ᱠᱚᱦᱚᱸ ᱠᱚ ᱵᱟᱰᱟᱭ ᱫᱟᱲᱮᱭᱟᱜ᱾ ᱛᱤᱦᱤᱧ ᱵᱩᱜᱤᱭᱟᱜ ᱦᱚᱨ ᱛᱮ ᱪᱟᱞᱟᱣ ᱞᱮᱱᱠᱷᱟᱡ ᱥᱮ ᱵᱟᱧᱪᱟᱣ ᱨᱮᱭᱟᱜ ᱦᱚᱨ ᱛᱮ ᱪᱟᱞᱟᱣ ᱞᱮᱱᱠᱷᱟᱡ ᱢᱤᱢᱤᱫ ᱵᱚᱭᱦᱟ ᱢᱤᱥᱨᱟ ᱠᱚ ᱨᱟᱹᱥᱠᱟᱹ ᱟᱨ ᱥᱩᱞᱩᱠ ᱛᱮᱠᱚ ᱛᱟᱦᱮᱱ, ᱟᱵᱚ ᱥᱟᱶ ᱥᱟᱶᱛᱮ ᱢᱤᱫ ᱮᱴᱟᱜ ᱠᱚᱦᱚᱸ ᱢᱚᱡᱽ ᱛᱮᱠᱚ ᱛᱟᱦᱮᱸ ᱫᱟᱲᱮᱭᱟᱜ, ᱚᱱᱠᱟᱱᱟᱜ ᱛᱤᱦᱤᱧ ᱢᱚᱱᱮ ᱡᱚᱝ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱡᱟᱦᱟᱸᱭ ᱫᱩᱠ ᱨᱮ, ᱡᱟᱦᱟᱸᱭ ᱢᱩᱥᱠᱤᱞ ᱨᱮ, ᱦᱟᱨᱚᱱ ᱨᱮ, ᱠᱚᱥᱴᱚ ᱨᱮ ᱟᱞᱚ ᱠᱚ ᱛᱟᱦᱮᱱ, ᱚᱱᱠᱟᱱᱟᱜ ᱢᱚᱱᱮ ᱡᱚᱝ ᱢᱮ ᱛᱤᱦᱤᱧ᱾ ᱚᱱᱟ ᱤᱭᱟᱹᱛᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱠᱚᱭ ᱡᱚᱝ ᱟᱨ ᱤᱥᱥᱚᱨᱟᱜ ᱠᱟᱛᱷᱟ ᱯᱟᱲᱦᱟᱣ ᱟᱹᱰᱤ ᱡᱟᱹᱨᱩᱲ ᱜᱮᱭᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱵᱟᱰᱟᱭ ᱦᱚᱪᱚ ᱵᱚᱱᱟ, ᱢᱤᱫᱴᱮᱡ ᱡᱩᱣᱟᱹᱱ ᱠᱚᱲᱟ ᱥᱮ ᱡᱩᱣᱟᱹᱱ ᱠᱩᱲᱤ ᱥᱮ ᱢᱤᱫᱴᱮᱡ ᱵᱚᱭᱦᱟ ᱢᱤᱥᱨᱟ ᱟᱡ ᱮ ᱦᱩᱫᱤᱥ ᱫᱟ ᱛᱤᱱᱨᱮ ᱡᱮ ᱠᱤ ᱤᱧ ᱫᱚ ᱠᱟᱹᱭ ᱨᱮᱭᱟᱜ ᱦᱚᱨ ᱨᱮᱧ ᱛᱟᱲᱟᱢ ᱫᱟ, ᱤᱧ ᱫᱚ ᱵᱟᱹᱲᱤᱡᱟᱜ ᱤᱧ ᱠᱟᱹᱢᱤᱭᱮᱫᱟ, ᱟᱫᱚ ᱤᱥᱥᱚᱨ ᱵᱟᱵᱟ ᱤᱧᱟᱹᱜ ᱠᱚᱭ ᱡᱚᱝ ᱠᱚᱭ ᱟᱸᱡᱚᱢ ᱥᱮ ᱵᱟᱝ, ᱚᱱᱠᱟ ᱟᱡ ᱮ ᱦᱩᱫᱤᱥ ᱫᱟ, ᱟᱴᱠᱟᱨ ᱫᱟᱲᱮᱭᱟᱜ ᱠᱟᱱᱟᱭ᱾ ᱩᱱᱤᱭᱟᱜ ᱡᱤᱭᱚᱱ ᱨᱮ ᱪᱮᱫ ᱠᱚᱭ ᱡᱚᱝ ᱤᱥᱥᱚᱨᱮ ᱟᱸᱡᱚᱢ ᱥᱮ ᱵᱟᱝ, ᱥᱮ ᱩᱱᱤᱭᱟᱜ ᱱᱮᱦᱚᱨ ᱠᱚ ᱤᱥᱥᱚᱨᱮ ᱟᱸᱡᱚᱢ ᱥᱮ ᱵᱟᱝ, ᱚᱱᱟ ᱵᱟᱵᱚᱛ ᱨᱮ ᱥᱚᱥᱛᱚᱨ ᱠᱷᱚᱡ ᱯᱟᱴ ᱠᱚᱧ ᱞᱟᱹᱭ ᱦᱟᱹᱴᱤᱧ ᱵᱚᱱᱟ, ᱥᱮ ᱥᱚᱱᱚᱛ ᱥᱚᱥᱛᱚᱨ ᱯᱩᱛᱷᱤ ᱠᱷᱚᱡ ᱤᱥᱥᱚᱨᱟᱜ ᱠᱟᱛᱷᱟ ᱠᱚ ᱠᱷᱚᱡ ᱵᱟᱭᱵᱮᱞ ᱪᱮᱫ ᱮ ᱢᱮᱛᱟ ᱵᱚᱱ ᱠᱟᱱᱟ, ᱚᱱᱟ ᱵᱟᱵᱚᱛ ᱨᱮ ᱞᱟᱹᱭ ᱦᱟᱹᱴᱤᱧ ᱨᱮᱭᱟᱜ ᱤᱧ ᱠᱩᱨᱩᱢᱩᱴᱩᱭᱟ᱾ ᱟᱨ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱮᱦᱚᱵ ᱠᱷᱚᱡ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱢᱮ᱾ ᱡᱩᱫᱤ ᱟᱢ ᱛᱮᱦᱮᱧ ᱟᱹᱰᱤ ᱛᱟᱠᱞᱤᱯ ᱨᱮ ᱥᱮ ᱵᱷᱟᱵᱽᱱᱟ ᱪᱤᱱᱛᱟᱹ ᱨᱮ ᱢᱮᱱᱟᱢᱟ, ᱱᱚᱣᱟᱢ ᱦᱩᱫᱤᱥ ᱫᱟ ᱤᱥᱥᱚᱨ ᱵᱟᱵᱟ ᱫᱚ ᱤᱧᱟᱹᱜ ᱠᱚᱭ ᱡᱚᱝ ᱟᱸᱡᱚᱢᱟᱭ ᱥᱮ ᱵᱟᱝ, ᱯᱟᱥᱮᱡ ᱪᱟᱞᱟᱣᱮᱱ ᱫᱤᱱ ᱨᱮ ᱚᱱᱟᱴᱟᱜ ᱤᱧ ᱠᱟᱹᱢᱤ ᱞᱮᱫ, ᱥᱮ ᱪᱟᱞᱟᱣᱮᱱ ᱫᱤᱱ ᱨᱮ ᱚᱱᱟᱴᱟᱜ ᱤᱧ ᱨᱚᱲ ᱞᱮᱫ, ᱩᱱᱤ ᱦᱚᱲ ᱛᱩᱞᱩᱡ ᱤᱧ ᱜᱟᱛᱮ ᱞᱮᱱ, ᱯᱟᱥᱮᱡ ᱚᱱᱟᱛᱮ ᱡᱟᱦᱟᱱᱟᱜ ᱵᱷᱩᱞ ᱪᱩᱠ ᱥᱮ ᱵᱟᱹᱲᱤᱡᱟᱜ ᱥᱮ ᱜᱟᱹᱞᱛᱤᱧ ᱠᱟᱹᱢᱤ ᱟᱠᱟᱫᱼᱟ, ᱚᱱᱟ ᱤᱭᱟᱹᱛᱮ ᱤᱥᱥᱚᱨ ᱵᱟᱭ ᱟᱸᱡᱚᱢᱮᱫ ᱛᱤᱧᱟᱹ, ᱟᱫᱚ ᱛᱤᱥ ᱜᱮ ᱤᱧ ᱤᱥᱥᱚᱨ ᱵᱟᱭ ᱫᱟᱭᱟᱣᱟᱹᱧᱟᱹ, ᱚᱱᱠᱟ ᱚᱱᱠᱟᱱᱟᱜ ᱟᱭᱢᱟ ᱩᱛᱟᱹᱨ ᱢᱚᱱᱮᱨᱮ ᱫᱤᱜᱫᱷᱟᱹ ᱢᱮᱱᱟᱜ ᱛᱟᱢᱟ, ᱟᱭᱢᱟ ᱩᱛᱟᱹᱨ ᱦᱩᱫᱤᱥ ᱢᱮᱱᱟᱜ ᱛᱟᱢᱟ᱾ ᱟᱫᱚ ᱚᱱᱟ ᱦᱩᱫᱤᱥ ᱛᱮᱦᱮᱧ ᱟᱢᱮᱢ ᱦᱩᱫᱤᱥ ᱫᱟ, ᱤᱥᱥᱚᱨ ᱵᱟᱵᱟ ᱤᱧᱟᱹᱜ ᱠᱚᱭ ᱡᱚᱝ ᱮ ᱟᱸᱡᱚᱢ ᱥᱮ ᱵᱟᱝ, ᱤᱧᱟᱹᱜ ᱜᱷᱟᱨᱚᱸᱡᱽ ᱫᱚᱭ ᱵᱟᱧᱪᱟᱣ ᱥᱮ ᱵᱟᱝ, ᱚᱱᱠᱟ ᱟᱢᱮᱢ ᱦᱩᱫᱤᱥ ᱫᱟ᱾ ᱟᱫᱚ ᱚᱱᱟ ᱠᱚ ᱵᱟᱵᱚᱛ ᱨᱮ ᱛᱮᱦᱮᱧ ᱵᱟᱭᱵᱮᱞ ᱪᱮᱫ ᱮ ᱢᱮᱱᱫᱟ, ᱚᱱᱟ ᱵᱟᱵᱚᱛ ᱨᱮ ᱛᱮᱦᱮᱧ ᱯᱩᱥᱴᱟᱹᱣ ᱛᱮᱧ ᱞᱟᱹᱭ ᱦᱟᱹᱴᱤᱧ ᱵᱚᱱᱟ᱾ ᱵᱟᱹᱠᱤ ᱵᱷᱤᱰᱤᱭᱳ ᱧᱮᱞ ᱞᱟᱦᱟᱨᱮ ᱞᱟᱹᱭ ᱨᱮᱭᱟᱜ ᱵᱤᱥᱮᱥ ᱠᱟᱛᱷᱟ ᱫᱚ ᱱᱚᱣᱟ ᱜᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱢᱟᱹᱥᱤ ᱵᱚᱭᱦᱟ ᱢᱤᱥᱨᱟ ᱠᱚ ᱞᱟᱹᱜᱤᱫ, ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ, ᱥᱮ ᱚᱱᱟ ᱠᱚ ᱫᱩᱞᱟᱹᱲ ᱫᱟ, ᱥᱮ ᱚᱱᱟ ᱞᱮᱠᱟ ᱪᱟᱞᱟᱜ ᱥᱟᱱᱟᱭᱮᱫ ᱠᱚ ᱠᱟᱱᱟ, ᱮᱠᱮᱱ ᱩᱱᱠᱩ ᱞᱟᱹᱜᱤᱫ ᱠᱟᱱᱟ᱾ ᱛᱮᱦᱮᱧ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱫᱩᱞᱟᱹᱲᱤᱭᱟᱹ ᱵᱚᱭᱦᱟ ᱢᱤᱥᱨᱟ, ᱟᱢ ᱴᱷᱮᱡ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱢ ᱧᱮᱞᱟ᱾ ᱧᱮᱞ ᱠᱟᱛᱮ ᱟᱢᱟᱜ ᱦᱩᱫᱤᱥ ᱨᱮ ᱟᱭᱢᱟ ᱩᱛᱟᱹᱨ ᱦᱩᱫᱤᱥ ᱪᱤᱱᱛᱟᱹ ᱦᱮᱡ ᱢᱟ ᱟᱨ ᱟᱭᱢᱟ ᱩᱛᱟᱹᱨ ᱦᱩᱫᱤᱥ ᱠᱚ ᱦᱮᱡ ᱢᱟ ᱟᱨ ᱟᱹᱰᱤ ᱴᱮᱱᱥᱚᱱ ᱨᱮᱢ ᱧᱩᱨᱩᱜᱼᱟ᱾ ᱚᱱᱟ ᱤᱭᱟᱹᱛᱮ ᱟᱢ ᱴᱷᱮᱡ ᱱᱮᱦᱚᱨ ᱢᱮᱱᱟᱜᱼᱟ, ᱫᱟᱭᱟ ᱠᱟᱛᱮ ᱟᱞᱚᱢ ᱧᱮᱞᱟ, ᱫᱟᱭᱟ ᱠᱟᱛᱮ ᱟᱞᱚᱢ ᱧᱮᱞᱟ᱾ ᱟᱨ ᱵᱟᱝᱠᱷᱟᱡ ᱤᱧ ᱞᱟᱹᱭ ᱠᱮᱭᱟ, ᱥᱚᱥᱛᱚᱨ ᱨᱮᱭᱟᱜ ᱠᱟᱛᱷᱟ ᱫᱚ ᱡᱚᱛᱚ ᱵᱚᱭᱦᱟ ᱢᱤᱥᱨᱟ ᱞᱟᱹᱜᱤᱫ ᱠᱚ ᱠᱟᱱᱟ, ᱟᱨ ᱡᱚᱛᱚ ᱡᱮᱢᱚᱱ ᱵᱟᱧᱪᱟᱣ ᱠᱚ ᱧᱟᱢ, ᱤᱥᱥᱚᱨ ᱵᱟᱵᱟ ᱚᱱᱠᱟᱭ ᱢᱮᱱᱫᱟ ᱟᱭᱟᱜ ᱠᱟᱛᱷᱟ ᱠᱚ ᱦᱚᱛᱮᱛᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱟᱸᱡᱚᱢ ᱢᱮ ᱟᱨ ᱢᱚᱱ ᱚᱱᱛᱚᱨ ᱨᱮ ᱫᱚᱦᱚᱭ ᱢᱮ᱾ ᱢᱤᱫᱴᱮᱡ ᱡᱩᱣᱟᱹᱱ ᱠᱚᱲᱟᱭᱮ ᱢᱮᱱᱫᱟ, "ᱦᱮᱸᱫᱟ ᱢᱟᱦᱟᱥᱚᱭ, ᱤᱧ ᱫᱚ ᱢᱳᱵᱟᱭᱤᱞ ᱨᱮ ᱟᱹᱰᱤ ᱵᱟᱹᱲᱤᱡ ᱵᱟᱹᱲᱤᱡ ᱟᱜ ᱤᱧ ᱧᱮᱞ ᱫᱟ ᱟᱨ ᱚᱱᱟ ᱠᱚ ᱧᱮᱞ ᱠᱟᱛᱮ ᱤᱧᱟᱹᱜ ᱦᱩᱫᱤᱥ ᱨᱮ ᱟᱭᱢᱟ ᱩᱛᱟᱹᱨ ᱵᱟᱹᱲᱤᱡ ᱵᱟᱹᱲᱤᱡ ᱦᱩᱫᱤᱥ ᱦᱮᱡ ᱠᱟᱣᱫᱤᱧᱟ, ᱥᱮ ᱫᱷᱟᱹᱨᱛᱤ ᱨᱮᱭᱟᱜ, ᱥᱚᱝᱥᱟᱨ ᱨᱮᱭᱟᱜ, ᱥᱟᱝᱥᱟᱨᱤᱠ ᱨᱮᱭᱟᱜ ᱟᱭᱢᱟ ᱩᱛᱟᱹᱨ ᱦᱩᱫᱤᱥ ᱪᱤᱱᱛᱟᱹ ᱠᱚᱨᱮᱧ ᱯᱟᱲᱟᱜ ᱠᱟᱱᱟ, ᱥᱮ ᱛᱮᱦᱮᱧ ᱚᱱᱟ ᱦᱩᱫᱤᱥ ᱪᱤᱱᱛᱟᱹ ᱜᱮ ᱦᱮᱡ ᱟᱹᱧ ᱠᱟᱱᱟ ᱤᱧ ᱫᱚ, ᱟᱨ ᱟᱹᱰᱤ ᱵᱟᱹᱲᱤᱡ ᱟᱜ ᱤᱧ ᱧᱮᱞ ᱠᱟᱜᱼᱟ᱾ ᱟᱫᱚ ᱛᱚᱵᱮ ᱛᱮᱦᱮᱧ ᱤᱧ ᱢᱟ ᱢᱤᱫᱴᱮᱡ ᱢᱟᱹᱥᱤ ᱦᱚᱲ ᱠᱟᱹᱱᱟᱹᱧ, ᱤᱥᱥᱚᱨᱟᱜ ᱦᱚᱨ ᱛᱮᱧ ᱛᱟᱲᱟᱢ ᱫᱟ, ᱟᱫᱚ ᱤᱥᱥᱚᱨ ᱵᱟᱵᱟ ᱤᱧᱟᱹᱜ ᱠᱚᱭ ᱡᱚᱝ ᱮ ᱟᱸᱡᱚᱢ ᱥᱮ ᱵᱟᱝ, ᱚᱱᱠᱟᱭ ᱢᱮᱱᱫᱟ᱾ ᱟᱹᱰᱤ ᱟᱭᱢᱟ ᱩᱛᱟᱹᱨ ᱛᱮᱦᱮᱧ ᱵᱚᱭᱦᱟ ᱢᱤᱥᱨᱟ ᱠᱚ ᱦᱮᱱᱟᱜ ᱠᱚᱣᱟ ᱢᱟᱹᱥᱤ ᱡᱤᱭᱚᱱ ᱨᱮ, ᱡᱮ ᱠᱤ ᱵᱟᱹᱲᱤᱡᱟᱜ ᱦᱚᱨ ᱛᱮ ᱵᱷᱩᱞ ᱪᱩᱠ ᱛᱮᱭ ᱛᱟᱲᱟᱢ ᱠᱮᱫᱟ ᱥᱮ ᱮᱴᱟᱜ ᱦᱚᱲᱟᱜ ᱠᱟᱛᱷᱟ ᱛᱮᱭ ᱪᱟᱞᱟᱣᱱᱟ᱾ ᱟᱫᱚ ᱩᱱᱤ ᱨᱮ ᱦᱩᱫᱤᱥ ᱦᱤᱡᱩᱜ ᱠᱟᱱᱟ ᱢᱤᱫᱴᱮᱱ, ᱢᱤᱫ ᱵᱚᱭᱦᱟ ᱢᱤᱥᱨᱟ ᱨᱮ ᱛᱤᱱ ᱨᱮ ᱟᱡ ᱵᱟᱹᱲᱤᱡ ᱦᱚᱨ ᱛᱮ ᱪᱟᱞᱟᱜ ᱠᱟᱱᱟ ᱥᱮ ᱵᱟᱹᱲᱤᱡ ᱟᱜ ᱮ ᱠᱟᱹᱢᱤᱭᱮᱫᱟ, ᱟᱫᱚ ᱩᱱᱤ ᱨᱮ ᱦᱩᱫᱤᱥ ᱦᱤᱡᱩᱜ ᱠᱟᱱᱟ, ᱩᱱᱤ ᱨᱮ ᱢᱤᱫᱴᱮᱱ ᱦᱩᱫᱤᱥ ᱦᱤᱡᱩᱜ ᱠᱟᱱᱟ, ᱤᱥᱥᱚᱨ ᱫᱚ ᱤᱧᱟᱹᱜ ᱠᱚᱭ ᱡᱚᱝ ᱮ ᱟᱸᱡᱚᱢ ᱫᱟ ᱥᱮ ᱵᱟᱝ? ᱟᱫᱚ ᱛᱮᱦᱮᱧ ᱵᱚᱱ ᱧᱮᱞ ᱞᱮᱠᱷᱟᱱ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱢᱟᱹᱥᱤ ᱡᱤᱭᱚᱱ ᱨᱮ ᱚᱠᱚᱭ ᱢᱮᱱᱟᱜ ᱠᱚ, ᱢᱟᱹᱥᱤᱣᱟᱜ ᱦᱚᱨ ᱛᱮ ᱚᱠᱚᱭ ᱠᱚ ᱛᱟᱲᱟᱢᱮᱫ ᱠᱟᱱ, ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱵᱟᱹᱲᱤᱡ ᱦᱚᱨ ᱛᱮ ᱪᱟᱞᱟᱣ ᱵᱟᱫ ᱨᱮ ᱟᱡ ᱮ ᱦᱩᱫᱤᱥ ᱫᱟ, ᱤᱥᱥᱚᱨ ᱵᱟᱵᱟ ᱤᱧᱟᱹᱜ ᱠᱚᱭ ᱡᱚᱝ ᱮ ᱟᱸᱡᱚᱢ ᱥᱮ ᱵᱟᱝ? ᱱᱚᱣᱟ ᱵᱟᱵᱚᱛ ᱨᱮ ᱫᱮᱞᱟ ᱥᱚᱥᱛᱚᱨ ᱠᱷᱚᱡ ᱵᱚᱱ ᱧᱮᱞᱟ, ᱪᱮᱫ ᱤᱥᱥᱚᱨ ᱵᱟᱵᱟ ᱫᱚ ᱪᱮᱫ ᱞᱮᱠᱟᱱ ᱠᱚ ᱮ ᱫᱩᱞᱟᱹᱲᱮᱫ ᱠᱚ ᱠᱟᱱᱟ, ᱥᱮ ᱩᱱᱠᱩ ᱠᱚᱣᱟᱜ ᱠᱚᱭ ᱡᱚᱝ ᱮ ᱟᱸᱡᱚᱢ ᱥᱮ ᱵᱟᱝ, ᱥᱮ ᱩᱱᱠᱩ ᱠᱚ ᱩᱯᱚᱨ ᱛᱮ ᱫᱟᱭᱟᱜ ᱥᱮ ᱵᱟᱝ, ᱥᱮ ᱩᱱᱠᱩ ᱠᱚᱣᱟᱜ ᱜᱷᱟᱨᱚᱸᱡᱽ ᱮ ᱵᱟᱧᱪᱟᱣ ᱥᱮ ᱵᱟᱝ? ᱛᱮᱦᱮᱧ ᱤᱥᱥᱚᱨᱟᱜ ᱫᱩᱞᱟᱹᱲ ᱵᱚᱱ ᱧᱮᱞᱟ᱾ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ᱾ ᱡᱮᱱᱮᱥᱤᱥ ᱨᱮᱭᱟᱜ ᱯᱩᱛᱷᱤ, ᱢᱮᱛᱟᱜ ᱢᱮ ᱡᱮᱱᱮᱥᱤᱥ ᱨᱮᱭᱟᱜ ᱯᱩᱛᱷᱤ, ᱩᱛᱯᱚᱛᱛᱤ ᱨᱮᱭᱟᱜ ᱯᱩᱛᱷᱤ 3 ᱦᱟᱹᱴᱤᱧ 9 ᱠᱟᱹᱞᱤ᱾ ᱚᱸᱰᱮᱭ ᱢᱮᱱᱫᱟ, ᱠᱷᱟᱱ ᱯᱨᱚᱵᱷᱩ ᱤᱥᱥᱚᱨ ᱫᱚ ᱢᱟᱱᱣᱟ ᱦᱚᱦᱚᱣᱟᱫᱮ ᱛᱮᱭᱮ ᱢᱮᱛᱟ ᱫᱮᱭᱟ, "ᱚᱠᱟᱨᱮ ᱢᱮᱱᱟᱢᱟ?" ᱛᱤᱱᱨᱮ ᱤᱥᱥᱚᱨ ᱵᱟᱵᱟ ᱢᱟᱱᱣᱟᱭ ᱥᱤᱨᱡᱟᱹᱣ ᱠᱮᱫ ᱠᱤᱱᱟ ᱟᱨ ᱮᱫᱮᱱ ᱵᱟᱜᱽᱣᱟᱱ ᱨᱮᱭ ᱫᱚᱦᱚ ᱠᱮᱫ ᱠᱤᱱᱟ, ᱟᱫᱚ ᱩᱱᱠᱤᱱ ᱫᱚ ᱩᱱᱤ ᱵᱤᱧᱟᱜ ᱠᱟᱛᱷᱟ ᱛᱮᱠᱤᱱ ᱪᱟᱞᱟᱣᱱᱟ, ᱚᱠᱚᱭ ᱫᱚ ᱢᱤᱫᱴᱮᱡ ᱵᱟᱹᱲᱤᱡ ᱡᱤᱣ ᱨᱩᱯ ᱛᱮ ᱦᱮᱡ ᱞᱮᱱᱟ᱾ ᱟᱨ ᱩᱱᱤ ᱟᱫᱟᱢ ᱥᱟᱶᱛᱮ ᱚᱠᱚᱭ ᱦᱟᱣᱟᱭ ᱛᱟᱦᱮᱸ ᱠᱟᱱ, ᱩᱱᱤ ᱢᱟᱭ ᱡᱤᱣᱮ ᱛᱟᱦᱮᱸ ᱠᱟᱱ, ᱩᱱᱤ ᱫᱚ ᱵᱤᱧᱟᱜ ᱠᱟᱛᱷᱟ ᱛᱮᱭ ᱪᱟᱞᱟᱣᱱᱟ, ᱢᱟᱱᱟ ᱫᱟᱨᱮ ᱨᱮᱭᱟᱜ ᱡᱚᱭ ᱡᱚᱢ ᱠᱮᱫᱟ᱾ ᱟᱨ ᱟᱡ ᱨᱮᱱ ᱥᱚᱸᱜᱮ ᱛᱮ ᱢᱮᱱᱟᱭ ᱚᱠᱚᱭ ᱵᱟᱵᱟ ᱦᱚᱲ, ᱢᱮᱛᱟᱜ ᱢᱮ ᱟᱫᱟᱢ, ᱩᱱᱤ ᱦᱚᱸᱭ ᱮᱢᱟᱣᱟᱫᱮᱭᱟ᱾ ᱟᱨ ᱩᱱᱤ ᱫᱚ ᱵᱟᱱᱟ ᱦᱚᱲ ᱠᱤᱱ ᱡᱚᱢ ᱠᱮᱫᱟ ᱟᱨ ᱚᱱᱠᱟ ᱞᱮᱠᱟᱛᱮ ᱠᱟᱹᱭ ᱠᱮᱫᱟ ᱠᱤᱱ᱾ ᱩᱱᱠᱤᱱ ᱨᱮ ᱚᱱᱟ ᱠᱟᱹᱭ ᱫᱚ ᱪᱮᱫ? ᱚᱱᱟ ᱦᱩᱫᱤᱥ ᱦᱮᱡ ᱮᱱᱟ, ᱵᱚᱞᱮ ᱟᱞᱟᱝ ᱫᱚᱞᱟᱝ ᱩᱞᱩᱝ ᱜᱮᱭᱟ, ᱥᱮ ᱟᱞᱟᱝ ᱫᱚ ᱛᱮᱦᱮᱧ ᱞᱟᱝ ᱠᱟᱹᱭ ᱠᱟᱜᱼᱟ, ᱥᱮ ᱤᱥᱥᱚᱨ ᱱᱚᱣᱟᱭ ᱢᱟᱱᱟ ᱞᱮᱫ ᱞᱟᱝᱟ ᱡᱚᱢ ᱞᱟᱹᱜᱤᱫ, ᱢᱮᱛᱟᱣᱟᱫ ᱞᱟᱝ ᱛᱟᱦᱮᱸᱧᱟ ᱟᱞᱚᱵᱮᱱ ᱡᱚᱢᱟ, ᱟᱨᱦᱚᱸ ᱞᱟᱝ ᱡᱚᱢ ᱠᱟᱜᱼᱟ ᱚᱱᱟ ᱫᱚ᱾ ᱟᱫᱚ ᱚᱱᱟ ᱦᱩᱫᱤᱥ ᱩᱱᱠᱤᱱ ᱦᱮᱡ ᱟᱫ ᱠᱤᱱᱟ, ᱟᱫᱚ ᱠᱤᱱ ᱵᱚᱛᱚᱨᱚᱜ ᱠᱟᱱᱟ, ᱵᱚᱛᱚᱨ ᱱᱟᱠᱤᱱ ᱟᱨ ᱠᱤᱱ ᱩᱠᱩ ᱠᱟᱱᱟ᱾ ᱤᱥᱥᱚᱨ ᱵᱟᱵᱟᱣᱟᱜ ᱫᱩᱞᱟᱹᱲ ᱱᱚᱰᱮ ᱵᱚᱱ ᱧᱮᱞᱟ᱾ ᱩᱱᱠᱤᱱ ᱡᱟᱣᱜᱮ ᱫᱤᱱᱟᱹᱢ ᱦᱤᱞᱳᱜ ᱟᱹᱭᱩᱵ ᱵᱮᱞᱟ ᱤᱥᱥᱚᱨ ᱫᱚ ᱩᱱᱠᱤᱱ ᱛᱩᱞᱩᱡ ᱧᱟᱯᱟᱢᱮ ᱦᱤᱡᱩᱜ ᱠᱟᱱ ᱛᱟᱦᱮᱸᱧᱟ᱾ ᱟᱫᱚ ᱚᱱᱠᱟ ᱜᱮ ᱩᱱᱠᱤᱱ ᱴᱷᱮᱡ ᱦᱮᱡ ᱠᱟᱱᱟ ᱟᱨᱮ ᱦᱚᱦᱚᱭᱫᱟ, "ᱮ ᱢᱟᱱᱣᱟ, ᱚᱠᱟᱨᱮ ᱢᱮᱱᱟᱢᱟ?" ᱤᱥᱥᱚᱨ ᱫᱚ ᱱᱚᱣᱟ ᱠᱟᱛᱷᱟ ᱱᱚᱰᱮ ᱵᱟᱭ ᱢᱮᱱᱫᱟ ᱡᱮ ᱠᱤ ᱪᱮᱫᱟᱜ ᱮᱢ ᱠᱟᱹᱭ ᱠᱟᱜᱼᱟ, ᱟᱹᱰᱤ ᱵᱟᱹᱲᱤᱡ ᱤᱡ ᱠᱟᱱᱟᱢ ᱟᱢ ᱫᱚ, ᱛᱮᱦᱮᱧ ᱫᱚ ᱟᱵᱮᱱ ᱫᱚᱧ ᱥᱚᱨᱵᱚᱱᱟᱥ ᱵᱮᱱᱟ, ᱛᱮᱦᱮᱧ ᱫᱚ ᱟᱵᱮᱱ ᱫᱚᱧ ᱵᱤᱱᱟᱥ ᱵᱮᱱᱟ᱾ ᱚᱠᱟᱨᱮ ᱢᱮᱱᱟᱢᱟ? ᱤᱥᱥᱚᱨᱟᱜ ᱠᱟᱛᱷᱟ, ᱤᱥᱥᱚᱨᱟᱜ ᱦᱩᱫᱤᱥ ᱱᱚᱰᱮ ᱵᱚᱱ ᱧᱮᱞᱟ᱾ ᱢᱮᱱᱫᱟᱭ, ᱢᱟᱱᱣᱟ ᱦᱚᱦᱚᱣᱟᱫᱮ ᱛᱮᱭᱮ ᱢᱮᱛᱟ ᱫᱮᱭᱟ, "ᱚᱠᱟᱨᱮ ᱢᱮᱱᱟᱢᱟ?" ᱩᱱᱤᱭ ᱢᱮᱱ ᱫᱟᱲᱮ ᱠᱮᱭᱟ, "ᱪᱮᱫᱟᱜ ᱮᱢ ᱠᱟᱹᱭ ᱠᱮᱫᱟ? ᱟᱢ ᱫᱚᱢ ᱜᱩᱡᱩᱜᱼᱟ, ᱟᱢ ᱫᱚ ᱵᱟᱹᱲᱤᱡ ᱦᱩᱭᱩᱜ ᱛᱟᱢᱟ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ, ᱵᱟᱱᱟ ᱦᱚᱲ ᱟᱹᱰᱤ ᱫᱩᱠ ᱟᱨ ᱠᱚᱥᱴᱚ ᱵᱮᱱ, ᱥᱟᱥᱮᱛ ᱵᱮᱱ ᱧᱟᱢᱟ᱾" ᱢᱮᱱᱫᱟᱭ, "ᱚᱠᱟᱨᱮ ᱢᱮᱱᱟᱢᱟ?" ᱦᱚᱦᱚᱣᱟᱭ ᱠᱟᱱᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱠᱷᱚᱡ ᱥᱟᱹᱵᱤᱛᱚᱜ ᱠᱟᱱᱟ, ᱤᱥᱥᱚᱨ ᱫᱚ ᱥᱟᱱᱟᱭᱮᱫᱮ ᱠᱟᱱᱟ ᱩᱱᱤ ᱛᱩᱞᱩᱡ ᱵᱚᱱ ᱛᱟᱦᱮᱱ᱾ ᱚᱱᱟ ᱛᱮᱜᱮ ᱚᱸᱰᱮ ᱫᱚᱭ ᱢᱮᱱᱫᱟ, "ᱚᱠᱟᱨᱮ ᱢᱮᱱᱟᱢᱟ?" ᱩᱱᱤᱭᱟᱜ ᱥᱚᱝᱜᱚᱛᱤ ᱨᱮᱵᱚᱱ ᱛᱟᱦᱮᱱ, ᱩᱱᱤ ᱵᱚᱱ ᱜᱩᱱᱢᱟᱱᱟᱣ ᱰᱚᱵᱚᱜ ᱡᱚᱦᱟᱨᱟᱭ᱾ ᱱᱚᱣᱟ ᱠᱟᱛᱷᱟ ᱩᱱᱤ ᱥᱟᱱᱟᱭᱮᱫᱮ ᱠᱟᱱᱟ, ᱢᱤᱢᱤᱫ ᱢᱟᱱᱣᱟ ᱠᱚ, ᱢᱤᱢᱤᱫ ᱵᱤᱥᱣᱟᱹᱥᱤ ᱠᱚ ᱤᱧᱟᱹᱜ ᱥᱚᱝᱜᱚᱛᱤ ᱨᱮᱠᱚ ᱛᱟᱦᱮᱱ᱾ ᱢᱮᱛᱟᱜ ᱢᱮ, ᱥᱚᱝᱜᱚᱛᱤ ᱫᱚ ᱪᱮᱫ? ᱩᱱᱤᱭᱟᱜ ᱠᱟᱛᱷᱟ ᱟᱸᱡᱚᱢ, ᱠᱚᱭ ᱡᱚᱝ ᱡᱤᱭᱚᱱ ᱠᱷᱮᱢᱟᱣ, ᱤᱥᱥᱚᱨ ᱠᱚ ᱟᱜ ᱠᱟᱛᱷᱟ ᱠᱚ ᱞᱟᱹᱭ ᱦᱟᱹᱴᱤᱧ, ᱢᱤᱢᱤᱫ ᱵᱚᱭᱦᱟ ᱢᱤᱥᱨᱟ ᱠᱚ ᱞᱟᱹᱜᱤᱫ ᱫᱩᱞᱟᱹᱲ ᱨᱮᱭᱟᱜ ᱠᱟᱛᱷᱟ ᱞᱟᱹᱭ ᱦᱟᱹᱴᱤᱧ, ᱢᱮᱛᱟᱜ ᱢᱮ ᱤᱥᱥᱚᱨᱟᱜ ᱫᱟᱭᱟ, ᱤᱥᱥᱚᱨᱟᱜ ᱫᱩᱞᱟᱹᱲ ᱪᱮᱫ ᱞᱮᱠᱟ ᱠᱟᱱᱟ, ᱚᱱᱟ ᱠᱚ ᱵᱟᱵᱚᱛ ᱨᱮ ᱞᱟᱹᱭ ᱦᱟᱹᱴᱤᱧ᱾ ᱚᱱᱟᱛᱮ ᱤᱥᱥᱚᱨᱮ ᱢᱮᱱᱫᱟ, ᱚᱠᱟᱨᱮ ᱢᱮᱱᱟᱢᱟ? ᱟᱫᱚ ᱛᱮᱦᱮᱧ ᱡᱩᱫᱤ ᱢᱟᱱᱣᱟ ᱟᱡ ᱞᱮᱠᱟ ᱥᱮ ᱩᱱᱤ ᱡᱩᱣᱟᱹᱱ ᱠᱚᱲᱟ, ᱡᱩᱣᱟᱹᱱ ᱠᱩᱲᱤ ᱟᱡ ᱮ ᱦᱩᱫᱤᱥ ᱫᱟ, ᱤᱧ ᱫᱚ ᱢᱳᱵᱟᱭᱤᱞ ᱨᱮ ᱧᱮᱞ ᱠᱟᱛᱮ ᱵᱟᱹᱲᱤᱡᱟᱜ ᱠᱚ ᱦᱩᱫᱤᱥ ᱦᱮᱡ ᱟᱹᱧ ᱠᱟᱱᱟ, ᱤᱧ ᱫᱚᱧ ᱠᱟᱹᱭ ᱠᱟᱜᱼᱟ, ᱵᱟᱹᱲᱤᱡ ᱥᱮᱫ ᱤᱧ ᱪᱟᱞᱟᱣ ᱠᱟᱱᱟ, ᱟᱫᱚ ᱤᱥᱥᱚᱨ ᱤᱧᱟᱹᱜ ᱠᱚᱭ ᱡᱚᱝ ᱮ ᱟᱸᱡᱚᱢ ᱥᱮ ᱵᱟᱝ? ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱤᱥᱥᱚᱨᱮ ᱢᱮᱱᱫᱟ, ᱤᱥᱥᱚᱨᱮ ᱢᱮᱛᱟᱢ ᱠᱟᱱᱟ ᱥᱮ ᱢᱤᱢᱤᱫ ᱢᱟᱱᱣᱟ ᱠᱚ ᱞᱟᱹᱜᱤᱫ ᱮ ᱢᱮᱱᱫᱟ, ᱚᱠᱟᱨᱮ ᱢᱮᱱᱟᱢᱟ? ᱢᱟᱱᱣᱟ ᱛᱤᱱᱨᱮᱭ ᱠᱟᱹᱭ ᱠᱮᱫᱟ, ᱩᱱ ᱡᱚᱠᱷᱮᱡ ᱢᱮᱱᱫᱟ, ᱚᱠᱟᱨᱮ ᱢᱮᱱᱟᱢᱟ? ᱥᱮᱸᱫᱽᱨᱟᱭᱮᱫᱮ ᱠᱟᱱᱟᱭ᱾ ᱩᱱᱤ ᱫᱚ ᱵᱟᱭ ᱢᱮᱱᱫᱟ, ᱪᱮᱫᱟᱜ ᱮᱢ ᱠᱟᱹᱭ ᱠᱮᱫᱟ? ᱪᱮᱫᱟᱜ ᱚᱱᱠᱟᱱᱟᱜ ᱮᱢ ᱪᱤᱠᱟ ᱠᱮᱫᱟ? ᱢᱮᱛᱟᱜ ᱢᱮ, ᱤᱠᱟᱹᱭ ᱤᱥᱥᱚᱨ ᱠᱟᱱᱟᱭ᱾ ᱟᱫᱚᱭ ᱠᱟᱹᱭ ᱠᱮᱫ ᱛᱮ ᱪᱮᱫ? ᱩᱱᱤ ᱫᱚ ᱵᱟᱭ ᱫᱟᱭᱟᱣᱟᱭᱟ? ᱚᱱᱠᱟᱱᱟᱜ ᱫᱚ ᱵᱟᱝ᱾ ᱤᱥᱥᱚᱨ ᱫᱚ ᱤᱠᱟᱹᱭ ᱠᱟᱱᱟ᱾ ᱟᱫᱚ ᱱᱚᱣᱟ ᱢᱚᱛᱞᱚᱵ ᱫᱚ ᱱᱚᱣᱟ ᱫᱚ ᱵᱟᱝ ᱠᱟᱱᱟ ᱵᱚᱞᱮ ᱜᱷᱟᱱᱮ ᱜᱷᱟᱱᱮ ᱟᱢᱮᱢ ᱠᱟᱹᱭ ᱤᱫᱤᱭᱟ, ᱜᱷᱟᱱᱮ ᱜᱷᱟᱱᱮ ᱫᱤᱱᱟᱹᱢ ᱫᱤᱱᱟᱹᱢᱮᱢ ᱠᱟᱹᱭᱟ᱾ ᱯᱚᱥᱪᱟᱛᱟᱯ ᱢᱮ, ᱟᱢ ᱟᱸᱜᱚᱪ ᱢᱮ, ᱟᱢᱟᱜ ᱠᱟᱹᱭ ᱠᱷᱚᱡ ᱠᱟᱥᱛᱟᱜ ᱢᱮ, ᱟᱨ ᱩᱱᱤ ᱤᱥᱥᱚᱨ ᱵᱟᱵᱟᱣᱟᱜ ᱥᱟᱨᱦᱟᱣ ᱟᱨ ᱢᱚᱦᱤᱢᱟᱣᱟᱜ ᱨᱮᱭᱟᱜ ᱦᱚᱨ ᱛᱮ ᱛᱟᱲᱟᱢ ᱢᱮ, ᱡᱮᱢᱚᱱ ᱩᱱᱤᱭᱟᱜ ᱢᱚᱦᱤᱢᱟ ᱟᱨ ᱥᱟᱨᱦᱟᱣ, ᱜᱩᱱ ᱢᱟᱱᱟᱣ, ᱰᱚᱵᱚᱜ ᱡᱚᱦᱟᱨ ᱡᱟᱣᱜᱮ ᱟᱢ ᱦᱚᱛᱮ ᱛᱮ ᱦᱩᱭᱩᱜ᱾ ᱟᱫᱚ ᱡᱩᱫᱤ ᱟᱢ ᱨᱮ ᱦᱩᱫᱤᱥ ᱦᱤᱡᱩᱜ ᱠᱟᱱᱟ, ᱤᱧ ᱫᱚ ᱢᱳᱵᱟᱭᱤᱞ ᱨᱮ ᱧᱮᱞ ᱠᱟᱛᱮ, ᱵᱟᱹᱲᱤᱡ ᱵᱟᱹᱲᱤᱡᱟᱜ ᱠᱚ ᱧᱮᱞ ᱠᱟᱛᱮ, ᱥᱟᱝᱥᱟᱨᱤᱠ ᱨᱮᱭᱟᱜ ᱧᱮᱞ ᱠᱟᱛᱮ ᱵᱟᱹᱲᱤᱡᱟᱜ ᱦᱩᱫᱤᱥ ᱠᱚ ᱦᱮᱡ ᱟᱹᱧ ᱠᱟᱱᱟ, ᱠᱟᱹᱭ ᱨᱮᱭᱟᱜ ᱦᱚᱨ ᱛᱮᱧ ᱪᱟᱞᱟᱜ ᱠᱟᱱᱟ, ᱯᱟᱯ ᱨᱮᱭᱟᱜ ᱤᱧ ᱠᱟᱹᱢᱤ ᱠᱟᱜᱼᱟ, ᱟᱫᱚ ᱠᱚᱭ ᱡᱚᱝ ᱮ ᱟᱸᱡᱚᱢ ᱛᱤᱧᱟᱹ ᱥᱮ ᱵᱟᱝ? ᱢᱮᱱᱠᱷᱟᱱ ᱱᱚᱣᱟ ᱠᱟᱛᱷᱟ ᱛᱮᱦᱮᱧ ᱯᱩᱥᱴᱟᱹᱜ ᱠᱟᱱᱟ, ᱤᱥᱥᱚᱨ ᱫᱚ ᱢᱟᱱᱣᱟᱭ ᱥᱮᱸᱫᱽᱨᱟᱭᱮᱫ ᱠᱤᱱᱟ, ᱚᱠᱟᱨᱮ ᱢᱮᱱᱟᱜ ᱵᱮᱱᱟ? ᱦᱮᱸ, ᱢᱤᱫᱴᱮᱱ ᱱᱚᱝᱠᱟᱱᱟᱜ ᱦᱚᱸ ᱠᱟᱱᱟ, ᱢᱳᱵᱟᱭᱤᱞ ᱨᱮ ᱡᱩᱫᱤ ᱟᱢ ᱵᱟᱹᱲᱤᱡ ᱮᱢ ᱧᱮᱞᱮᱫ ᱠᱟᱱ ᱠᱷᱟᱡ, ᱟᱢᱟᱜ ᱢᱚᱱ ᱚᱱᱛᱚᱨ ᱫᱚ ᱱᱤᱡᱚᱨᱚᱜ ᱠᱟᱱᱟ, ᱱᱤᱡᱚᱨᱚᱜ ᱠᱟᱱᱟ᱾ ᱚᱱᱟ ᱫᱚ ᱪᱮᱫ ᱤᱭᱟᱹᱛᱮ ᱱᱤᱡᱚᱨᱚᱜ ᱠᱟᱱᱟ? ᱪᱮᱫᱟᱜ ᱛᱮ ᱯᱟᱯ ᱨᱮᱭᱟᱜ ᱠᱟᱛᱷᱟ ᱠᱚᱢ ᱧᱮᱞ ᱮᱫᱟ, ᱯᱟᱯ ᱨᱮᱭᱟᱜ ᱠᱟᱹᱢᱤ ᱥᱮᱫ ᱮ ᱤᱫᱤᱭᱮᱫ ᱢᱮ ᱠᱟᱱᱟ, ᱵᱟᱹᱲᱤᱡ ᱵᱟᱹᱲᱤᱡ ᱮᱢ ᱧᱮᱞ ᱮᱫᱟ, ᱟᱨ ᱚᱱᱟ ᱨᱮᱫᱚ ᱵᱟᱹᱲᱤᱡ ᱦᱩᱫᱤᱥ ᱦᱮᱡ ᱟᱢ ᱠᱟᱱᱟ, ᱟᱨ ᱟᱢ ᱚᱱᱠᱟ ᱟᱢᱟᱜ ᱫᱷᱟᱹᱨᱛᱤ ᱛᱟᱲᱟᱢ ᱴᱩᱰᱟᱹᱝ ᱨᱮ ᱚᱱᱟ ᱵᱟᱹᱲᱤᱡ ᱮᱢ ᱠᱟᱹᱢᱤᱭᱮᱫᱟ, ᱚᱠᱟᱢ ᱧᱮᱞᱮᱫ ᱠᱟᱱ ᱚᱱᱟᱢ ᱪᱤᱠᱟᱭᱮᱫᱟ, ᱟᱨ ᱚᱱᱟ ᱵᱟᱹᱲᱤᱡ ᱟᱜ ᱧᱮᱞ ᱛᱮ ᱮᱠᱫᱚᱢᱮᱢ ᱨᱟᱹᱥᱠᱟᱹᱜ ᱠᱟᱱᱟ, ᱟᱢᱟᱜ ᱢᱚᱱ ᱚᱱᱛᱚᱨ ᱫᱚ ᱱᱤᱡᱚᱨᱚᱜ ᱠᱟᱱᱟ᱾ ᱟᱫᱚ ᱛᱚᱵᱮ ᱱᱤᱡᱚᱨ ᱚᱠᱛᱮ ᱨᱮ ᱢᱚᱱ ᱠᱚ ᱱᱟᱨᱵᱷᱟᱥ ᱪᱟᱵᱟᱜ ᱠᱟᱱᱟ, ᱢᱚᱱ ᱠᱚ ᱛᱟᱠᱞᱤᱯ ᱛᱮ ᱯᱮᱨᱮᱡᱚᱜ ᱠᱟᱱᱟ, ᱢᱚᱱ ᱠᱚ ᱵᱷᱟᱵᱽᱱᱟ ᱛᱮ ᱯᱮᱨᱮᱡᱚᱜ ᱠᱟᱱᱟ, ᱢᱚᱱ ᱠᱚ ᱱᱤᱡᱚᱨ ᱛᱮ ᱯᱮᱨᱮᱡᱚᱜ ᱠᱟᱱᱟ᱾ ᱟᱫᱚ ᱚᱱᱟ ᱱᱤᱡᱚᱨ ᱚᱠᱛᱮ ᱨᱮ ᱪᱮᱫ ᱮᱢ ᱪᱤᱠᱟᱭᱟ ᱟᱢ? ᱱᱤᱡᱚᱨ ᱚᱠᱛᱮ ᱨᱮ ᱤᱥᱥᱚᱨ ᱴᱷᱮᱱ ᱪᱮᱫ ᱮᱢ ᱠᱚᱭᱟ? ᱥᱮᱨᱮᱧ ᱠᱚ ᱯᱩᱛᱷᱤ 51 ᱦᱟᱹᱴᱤᱧ 10 ᱠᱟᱹᱞᱤ, ᱤᱥᱥᱚᱨ ᱴᱷᱮᱱ ᱠᱚᱭ ᱡᱚᱝ ᱞᱟᱹᱜᱤᱫ ᱮ ᱢᱮᱱᱫᱟ ᱱᱚᱰᱮ᱾ ᱛᱤᱱᱨᱮ ᱟᱢᱟᱜ ᱚᱱᱟ ᱢᱳᱵᱟᱭᱤᱞ ᱧᱮᱞ ᱠᱟᱛᱮ ᱵᱟᱹᱲᱤᱡ ᱵᱟᱹᱲᱤᱡ ᱦᱩᱫᱤᱥᱟᱜ ᱠᱚ ᱦᱮᱡ ᱟᱠᱟᱫ ᱢᱮᱭᱟ, ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡ ᱮᱢ ᱠᱟᱹᱢᱤ ᱟᱠᱟᱫᱼᱟ, ᱛᱚᱵᱮ ᱢᱚᱱ ᱚᱱᱛᱚᱨ ᱱᱤᱡᱚᱨᱚᱜ ᱠᱟᱱ ᱛᱟᱢᱟ᱾ ᱟᱫᱚ ᱚᱱᱟ ᱱᱤᱡᱚᱨ ᱚᱠᱛᱮ ᱨᱮ ᱟᱢ ᱪᱮᱫ ᱞᱮᱠᱟᱢ ᱠᱚᱭ ᱡᱚᱝᱟ, ᱚᱱᱟ ᱵᱟᱵᱚᱛ ᱨᱮ ᱥᱚᱥᱛᱚᱨ ᱮ ᱢᱮᱱᱫᱟ, ᱥᱮᱨᱮᱧ ᱠᱚ ᱯᱩᱛᱷᱤ, ᱢᱮᱛᱟᱜ ᱢᱮ ᱵᱷᱚᱡᱚᱱ ᱥᱚᱝᱦᱤᱛᱟ 51 ᱦᱟᱹᱴᱤᱧ 10 ᱠᱟᱹᱞᱤ, ᱢᱮᱱᱫᱟᱭ, "ᱱᱟᱯᱟᱭ ᱚᱱᱛᱚᱨ ᱵᱟᱲᱮ ᱥᱤᱨᱡᱟᱹᱣᱟᱹᱧ ᱢᱮ, ᱮ ᱤᱥᱥᱚᱨ᱾" ᱢᱮᱱᱫᱟᱭ, "ᱱᱟᱯᱟᱭ ᱚᱱᱛᱚᱨ ᱵᱟᱲᱮ ᱥᱤᱨᱡᱟᱹᱣᱟᱹᱧ ᱢᱮ, ᱮ ᱤᱥᱥᱚᱨ, ᱟᱨ ᱤᱧ ᱨᱮ ᱩᱨᱤᱡ ᱡᱤᱣᱤ ᱵᱟᱲᱮ ᱱᱟᱣᱟ ᱟᱹᱨᱩᱣᱟᱹᱧ ᱢᱮ, ᱟᱨ ᱤᱧ ᱨᱮ ᱩᱨᱤᱡ ᱡᱤᱣᱤ ᱵᱟᱲᱮ ᱱᱟᱣᱟ ᱟᱹᱨᱩᱣᱟᱹᱧ ᱢᱮ᱾" ᱩᱨᱤᱡ ᱡᱤᱣᱤ, ᱰᱷᱤᱞᱤ ᱥᱤᱞᱤ ᱡᱤᱣᱤ ᱫᱚ ᱵᱟᱝ, ᱩᱨᱤᱡ ᱡᱤᱣᱤ᱾ ᱚᱠᱟ ᱡᱤᱣᱤ ᱛᱮ ᱤᱥᱥᱚᱨ ᱵᱟᱵᱟᱣᱟᱜ ᱥᱟᱨᱦᱟᱣ ᱦᱩᱭᱩᱜ ᱠᱟᱱᱟ, ᱚᱠᱟ ᱡᱤᱣᱤ ᱛᱮ ᱤᱥᱥᱚᱨᱟᱜ ᱢᱚᱦᱤᱢᱟ ᱦᱩᱭᱩᱜ ᱠᱟᱱᱟ, ᱚᱠᱟ ᱡᱤᱣᱤ ᱛᱮ ᱤᱥᱥᱚᱨᱟᱜ ᱠᱟᱛᱷᱟ ᱠᱚ ᱨᱮᱭᱟᱜ ᱜᱩᱦᱟ ᱦᱩᱭᱩᱜ ᱠᱟᱱᱟ, ᱡᱮᱢᱚᱱ ᱢᱤᱫ ᱮᱴᱟᱜ ᱠᱚ ᱧᱮᱞ ᱠᱟᱛᱮ ᱠᱚ ᱵᱟᱰᱟᱭ ᱫᱟᱲᱮᱭᱟᱜ ᱤᱥᱥᱚᱨ ᱵᱟᱵᱟᱣᱟᱜ ᱫᱟᱭᱟ ᱟᱨ ᱫᱩᱞᱟᱹᱲ ᱫᱚ ᱟᱢ ᱨᱮ ᱢᱮᱱᱟᱜ ᱢᱟ᱾ ᱟᱨ ᱟᱢ ᱫᱚ ᱠᱟᱹᱭ ᱠᱷᱚᱡ ᱨᱩᱣᱟᱹᱲ ᱠᱟᱛᱮ ᱛᱮᱦᱮᱧ ᱢᱚᱡᱟᱜ, ᱵᱷᱟᱹᱜᱤᱭᱟᱜ ᱦᱚᱨ ᱛᱮᱢ ᱛᱟᱲᱟᱢ ᱮᱫᱟ ᱟᱨ ᱢᱤᱢᱤᱫ ᱠᱚ ᱞᱟᱹᱜᱤᱫ ᱫᱩᱞᱟᱹᱲ ᱨᱮᱭᱟᱜ ᱥᱟᱸᱫᱮᱥᱮᱢ ᱯᱟᱥᱱᱟᱣ ᱮᱫᱟ ᱟᱢ᱾ ᱚᱱᱟ ᱤᱭᱟᱹᱛᱮ ᱡᱩᱫᱤ ᱢᱳᱵᱟᱭᱤᱞ ᱨᱮ ᱧᱮᱞ ᱠᱟᱛᱮ, ᱵᱟᱹᱲᱤᱡ ᱵᱟᱹᱲᱤᱡᱟᱜ ᱠᱚ ᱧᱮᱞ ᱠᱟᱛᱮ ᱱᱚᱣᱟ ᱫᱷᱟᱹᱨᱛᱤ ᱨᱮ ᱵᱟᱹᱲᱤᱡ ᱮᱢ ᱠᱟᱹᱢᱤ ᱟᱠᱟᱫᱼᱟ, ᱵᱟᱹᱲᱤᱡ ᱮᱢ ᱪᱤᱠᱟᱹᱣ ᱟᱠᱟᱫᱼᱟ, ᱟᱫᱚ ᱢᱚᱱ ᱱᱟᱨᱵᱷᱟᱥᱚᱜ ᱠᱟᱱᱟ᱾ ᱟᱫᱚ ᱚᱱᱟ ᱤᱭᱟᱹᱛᱮ ᱯᱩᱥᱴᱟᱹᱣ ᱛᱮ ᱵᱟᱰᱟᱭ ᱠᱟᱢ, ᱤᱥᱥᱚᱨ ᱫᱚ ᱤᱠᱟᱹᱭᱮᱫ ᱠᱟᱱᱟᱭ, ᱤᱥᱥᱚᱨ ᱫᱚ ᱟᱢᱮ ᱥᱮᱸᱫᱽᱨᱟᱭᱮᱫ ᱢᱮ ᱠᱟᱱᱟ, ᱟᱢᱮ ᱥᱮᱸᱫᱽᱨᱟᱭᱮᱫ ᱢᱮ ᱠᱟᱱᱟ, ᱟᱢ ᱨᱮᱭᱟᱜ ᱡᱟᱹᱨᱩᱲ ᱢᱮᱱᱟᱜᱼᱟ᱾ ᱟᱢ ᱫᱚᱭ ᱞᱟᱜᱟ ᱯᱟᱹᱥᱤᱨ ᱢᱮᱭᱟ, ᱚᱱᱠᱟ ᱫᱚ ᱵᱟᱝ ᱠᱟᱱᱟ᱾ ᱟᱢ ᱫᱚᱭ ᱫᱩᱞᱟᱹᱲ ᱢᱮᱭᱟ, ᱟᱢ ᱫᱚᱭ ᱤᱠᱟᱹ ᱢᱮᱭᱟ, ᱟᱨᱦᱚᱸᱭ ᱱᱟᱣᱟ ᱟᱹᱨᱩ ᱢᱮᱭᱟ᱾ ᱚᱱᱟ ᱤᱭᱟᱹᱛᱮ ᱱᱚᱣᱟ ᱫᱚ ᱟᱞᱚᱢ ᱦᱩᱫᱤᱥᱟ ᱟᱫᱚ ᱵᱚᱞᱮ ᱜᱷᱟᱱᱮ ᱜᱷᱟᱱᱮᱧ ᱠᱟᱹᱭᱟ, ᱵᱟᱝ, ᱟᱢᱟᱜ ᱠᱟᱹᱭ ᱠᱷᱚᱡ ᱠᱟᱥᱛᱟᱣ ᱠᱟᱛᱮ ᱢᱚᱡᱟᱜ ᱨᱮ ᱛᱟᱦᱮᱱ ᱢᱮ᱾ ᱟᱨ ᱢᱳᱵᱟᱭᱤᱞ ᱨᱮ ᱧᱮᱞ ᱠᱟᱛᱮ ᱚᱠᱟ ᱱᱤᱡᱚᱨᱚᱜ ᱠᱟᱱ ᱢᱚᱱ, ᱮᱛᱮ ᱥᱟᱝᱥᱟᱨᱤᱠ ᱨᱮᱭᱟᱜ ᱡᱤᱱᱤᱥ ᱠᱚ ᱥᱮ ᱠᱟᱛᱷᱟ ᱠᱚ ᱥᱮ ᱥᱟᱝᱥᱟᱨᱤᱠ ᱨᱮᱭᱟᱜ ᱨᱟᱹᱥᱠᱟᱹ ᱠᱚᱨᱮ ᱟᱢᱮᱢ ᱥᱮᱞᱮᱫᱚᱜ ᱠᱟᱱ ᱠᱷᱟᱡ, ᱟᱢᱟᱜ ᱢᱚᱱ ᱫᱚ ᱱᱤᱡᱚᱨᱚᱜ ᱠᱟᱱᱟ᱾ ᱟᱨ ᱱᱤᱡᱚᱨᱟᱜ ᱚᱠᱛᱮ ᱨᱮᱫᱚ ᱩᱱᱤ ᱨᱟᱡᱟ ᱫᱟᱣᱩᱫ ᱪᱮᱫ ᱞᱮᱠᱟ ᱤᱥᱥᱚᱨ ᱟᱡ ᱮ ᱥᱟᱨᱦᱟᱣ ᱞᱮᱫᱮᱭᱟ ᱥᱮ ᱤᱥᱥᱚᱨ ᱴᱷᱮᱱ ᱠᱚᱭ ᱡᱚᱝ ᱞᱮᱫᱟ, "ᱱᱟᱯᱟᱭ ᱚᱱᱛᱚᱨ ᱵᱟᱲᱮ ᱥᱤᱨᱡᱟᱹᱣᱟᱹᱧ ᱢᱮ᱾" ᱱᱟᱯᱟᱭ ᱚᱱᱛᱚᱨ, ᱱᱟᱯᱟᱭ ᱚᱱᱛᱚᱨ ᱞᱟᱹᱜᱤᱫ ᱤᱥᱥᱚᱨ ᱴᱷᱮᱱ ᱠᱚᱭ ᱡᱚᱝ ᱢᱮ᱾ ᱩᱨᱤᱡ ᱡᱤᱣᱤ ᱞᱟᱹᱜᱤᱫ ᱤᱥᱥᱚᱨ ᱴᱷᱮᱱ ᱠᱚᱭ ᱡᱚᱝ ᱢᱮ, ᱡᱮᱢᱚᱱ ᱟᱵᱮᱱ ᱡᱩᱨᱤᱯᱟᱹᱨᱤ ᱢᱚᱡᱽ ᱛᱮᱵᱮᱱ ᱛᱟᱦᱮᱱ, ᱟᱵᱮᱱᱟᱜ ᱜᱷᱟᱨᱚᱸᱡᱽ ᱨᱮ ᱡᱚᱛᱚ ᱜᱤᱫᱽᱨᱟᱹ ᱠᱚ ᱢᱚᱡᱽ ᱠᱚ ᱛᱟᱦᱮᱱ, ᱟᱵᱮᱱᱟᱜ ᱜᱷᱟᱨᱚᱸᱡᱽ ᱨᱮᱫᱚ ᱩᱱᱱᱚᱛᱤ ᱦᱩᱭᱩᱜ, ᱟᱵᱮᱱᱟᱜ ᱜᱷᱟᱨᱚᱸᱡᱽ ᱫᱚ ᱞᱟᱦᱟᱱᱛᱤ ᱥᱮᱫ ᱪᱟᱞᱟᱜ, ᱟᱵᱮᱱᱟᱜ ᱜᱷᱟᱨᱚᱸᱡᱽ ᱨᱮ ᱥᱩᱞᱩᱠ ᱛᱟᱦᱮᱱ, ᱟᱨ ᱟᱯᱮ ᱡᱚᱛᱚ ᱠᱚᱜᱮ ᱢᱚᱡᱽ ᱯᱮ ᱛᱟᱦᱮᱱ᱾ ᱟᱢᱟᱜ ᱟᱛᱳ ᱚᱲᱟᱜ ᱞᱟᱹᱜᱤᱫ ᱠᱚᱭ ᱡᱚᱝ ᱢᱮ, ᱟᱢᱟᱜ ᱫᱤᱥᱚᱢ ᱞᱟᱹᱜᱤᱫ ᱠᱚᱭ ᱡᱚᱝ ᱢᱮ, ᱡᱮᱢᱚᱱ ᱥᱩᱞᱩᱠ ᱟᱨ ᱨᱟᱹᱥᱠᱟᱹ ᱛᱮ ᱡᱚᱛᱚ ᱵᱚᱭᱦᱟ ᱢᱤᱥᱨᱟ, ᱟᱯᱮ ᱟᱛᱳ ᱨᱮᱱ ᱡᱚᱛᱚ ᱢᱚᱡᱽ ᱠᱚ ᱛᱟᱦᱮᱱ, ᱫᱤᱥᱚᱢ ᱨᱮᱱ ᱡᱚᱛᱚ ᱥᱩᱞᱩᱠ ᱥᱟᱱᱛᱤ ᱛᱮᱠᱚ ᱛᱟᱦᱮᱱ, ᱟᱨ ᱤᱥᱥᱚᱨ ᱵᱟᱵᱟ ᱟᱢ ᱥᱟᱨᱦᱟᱣᱮᱢ᱾ ᱚᱱᱟ ᱤᱭᱟᱹᱛᱮ ᱛᱮᱦᱮᱧ ᱠᱟᱹᱭ ᱨᱮᱭᱟᱜ ᱦᱚᱨ ᱥᱮᱫ ᱟᱞᱚᱢ ᱪᱟᱞᱟᱜᱼᱟ, ᱢᱚᱡᱟᱜ ᱦᱚᱨ ᱥᱮᱫ ᱛᱟᱲᱟᱢ ᱢᱮ, ᱛᱮᱦᱮᱧ ᱟᱹᱛ ᱟᱨ ᱚᱠᱛᱮ ᱠᱟᱱᱟ᱾ ᱡᱩᱫᱤ ᱛᱮᱦᱮᱧ ᱟᱢ ᱵᱟᱹᱲᱤᱡᱟᱜ ᱥᱮᱫ ᱮᱢ ᱪᱟᱞᱟᱜ ᱠᱟᱱ ᱠᱷᱟᱡ, ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱤᱥᱥᱚᱨ ᱥᱮᱫ ᱨᱩᱣᱟᱹᱲ ᱢᱮ ᱟᱨ ᱱᱟᱯᱟᱭ ᱚᱱᱛᱚᱨ ᱞᱟᱹᱜᱤᱫ ᱠᱚᱭ ᱡᱚᱝ ᱢᱮ ᱤᱥᱥᱚᱨ ᱴᱷᱮᱡ, ᱩᱨᱤᱡ ᱡᱤᱣᱤ ᱞᱟᱹᱜᱤᱫ ᱠᱚᱭ ᱡᱚᱝ ᱢᱮ ᱤᱥᱥᱚᱨ ᱴᱷᱮᱡ᱾ ᱛᱚᱵᱮ ᱟᱢ ᱫᱚ ᱩᱱᱤ ᱤᱥᱥᱚᱨᱮ ᱜᱚᱲᱚ ᱟᱨᱮ ᱵᱷᱚᱨᱢᱟ᱾ ᱤᱥᱥᱚᱨᱟᱜ ᱫᱟᱭᱟ ᱫᱚ, ᱤᱥᱥᱚᱨᱟᱜ ᱫᱩᱞᱟᱹᱲ ᱫᱚ ᱟᱹᱰᱤ ᱟᱥᱟᱢᱵᱷᱮᱲ ᱜᱮᱭᱟ᱾ ᱟᱢᱟᱜ ᱡᱤᱭᱚᱱ ᱩᱯᱚᱨ ᱛᱮ ᱤᱥᱥᱚᱨᱟᱜ ᱫᱟᱭᱟ ᱫᱚ ᱟᱥᱟᱢᱵᱷᱮᱲ ᱜᱮ ᱛᱟᱦᱮᱱᱟ ᱟᱨ ᱛᱤᱥ ᱜᱮ ᱵᱟᱭ ᱟᱲᱟᱜ ᱜᱤᱰᱤ ᱢᱮᱭᱟ᱾ ᱡᱩᱫᱤ ᱟᱢᱮᱢ ᱠᱟᱹᱭ ᱠᱟᱜ ᱨᱮᱦᱚᱸ, ᱵᱟᱹᱲᱤᱡᱟᱜ ᱦᱚᱨ ᱛᱮᱢ ᱪᱟᱞᱟᱣ ᱠᱟᱱ ᱨᱮᱦᱚᱸ, ᱢᱮᱱᱠᱷᱟᱱ ᱮᱢ ᱨᱩᱣᱟᱹᱲ ᱠᱟᱱᱟ, ᱟᱫᱚ ᱩᱱᱤ ᱫᱚᱭ ᱤᱠᱟᱹ ᱢᱮᱭᱟ ᱟᱨ ᱱᱟᱣᱟ ᱟᱹᱨᱩ ᱢᱮᱭᱟ᱾ ᱟᱨ ᱩᱨᱤᱡ ᱡᱤᱣᱤ ᱞᱟᱹᱜᱤᱫ ᱠᱚᱭ ᱡᱚᱝ ᱢᱮ, ᱱᱟᱯᱟᱭ ᱡᱤᱣᱤ ᱞᱟᱹᱜᱤᱫ, ᱱᱟᱯᱟᱭ ᱚᱱᱛᱚᱨ ᱟᱛᱢᱟ ᱛᱟᱦᱮᱱ, ᱡᱮᱢᱚᱱ ᱢᱤᱫ ᱮᱴᱟᱜ ᱵᱚᱭᱦᱟ ᱢᱤᱥᱨᱟ ᱠᱚ ᱞᱟᱹᱜᱤᱫ ᱦᱚᱸ ᱟᱢ ᱟᱹᱰᱤ ᱢᱚᱡᱽ ᱮᱢ ᱦᱩᱫᱤᱥ ᱫᱟᱲᱮᱭᱟᱜᱼᱟ ᱟᱨ ᱟᱢᱮᱢ ᱜᱚᱲᱚ ᱫᱟᱲᱮᱣᱟᱭ, ᱟᱢᱮᱢ ᱞᱟᱦᱟ ᱫᱟᱲᱮᱭᱟᱜᱼᱟ᱾ ᱟᱨ ᱟᱢ ᱥᱟᱶ ᱥᱟᱶᱛᱮ ᱢᱤᱢᱤᱫ ᱵᱚᱭᱦᱟ ᱢᱤᱥᱨᱟ ᱟᱢ ᱢᱚᱡᱽ ᱥᱮᱫ ᱮᱢ ᱟᱹᱭᱩᱨ ᱫᱟᱲᱮᱭᱟᱠᱚ, ᱚᱱᱠᱟᱱᱟᱜ ᱢᱚᱱ ᱚᱱᱛᱚᱨ ᱡᱤᱣᱤ ᱠᱚ ᱡᱮᱢᱚᱱᱮ ᱮᱢᱟᱢ, ᱚᱱᱟ ᱞᱟᱹᱜᱤᱫ ᱠᱚᱭ ᱡᱚᱝ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱛᱮᱦᱮᱧ ᱮᱢ ᱵᱟᱰᱟᱭ ᱠᱟᱜᱼᱟ ᱡᱮ ᱠᱤ ᱡᱟᱦᱟᱸᱭ ᱵᱚᱭᱦᱟ ᱢᱤᱥᱨᱟ ᱛᱮᱦᱮᱧᱟᱜ ᱰᱮᱴ ᱨᱮ ᱢᱳᱵᱟᱭᱤᱞ ᱧᱮᱞ ᱠᱟᱛᱮ ᱚᱠᱟ ᱵᱟᱹᱲᱤᱡ ᱵᱟᱹᱲᱤᱡ ᱦᱩᱫᱤᱥ ᱥᱮ ᱥᱟᱝᱥᱟᱨᱤᱠ ᱨᱮᱭᱟᱜ ᱦᱩᱫᱤᱥ, ᱥᱟᱝᱥᱟᱨᱤᱠ ᱨᱮᱭᱟᱜ ᱪᱟᱹᱞᱤ ᱪᱚᱞᱚᱱ ᱠᱚ ᱚᱠᱟᱭ ᱪᱮᱫ ᱫᱟ ᱟᱨ ᱚᱱᱟ ᱞᱮᱠᱟᱛᱮᱭ ᱛᱟᱲᱟᱢᱮᱫ ᱠᱟᱱ ᱠᱷᱟᱡ, ᱚᱠᱟᱭ ᱠᱟᱹᱭ ᱜᱷᱟᱹᱴᱮᱫ ᱠᱟᱱ, ᱚᱱᱟ ᱠᱟᱹᱭ ᱜᱷᱟᱹᱴ ᱧᱮᱞ ᱦᱩᱭ ᱠᱟᱛᱮ ᱢᱚᱱ ᱚᱱᱛᱚᱨ ᱱᱤᱡᱚᱨᱚᱜ ᱠᱟᱱᱟ᱾ ᱟᱨ ᱪᱮᱫ ᱞᱮᱠᱟ ᱠᱚᱭ ᱡᱚᱝ ᱦᱩᱭᱩᱜᱼᱟ, ᱱᱟᱣᱟ ᱫᱟᱲᱮ, ᱱᱟᱣᱟ ᱵᱷᱚᱨ ᱤᱥᱥᱚᱨ ᱥᱮᱫ ᱠᱷᱚᱡ ᱪᱮᱫ ᱞᱮᱠᱟᱢ ᱧᱟᱢᱟ, ᱟᱹᱰᱤ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚᱧ ᱞᱟᱹᱭ ᱠᱮᱭᱟ, ᱢᱤᱫ ᱧᱮᱞ ᱨᱮ ᱡᱩᱫᱤ ᱵᱟᱢ ᱵᱩᱡᱷᱟᱹᱣ ᱠᱟᱜ ᱠᱷᱟᱡ, ᱟᱨ ᱢᱤᱫ ᱫᱚᱢ, ᱵᱟᱨ ᱫᱚᱢ, ᱯᱮ ᱫᱚᱢ ᱧᱮᱞ ᱢᱮ, ᱡᱮᱢᱚᱱ ᱯᱩᱥᱴᱟᱹᱣ ᱛᱮᱢ ᱵᱩᱡᱷᱟᱹᱣ ᱫᱟᱲᱮᱭᱟᱜ᱾ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱚᱠᱟ ᱞᱟᱹᱭ ᱦᱟᱹᱴᱤᱧ ᱠᱟᱱ, ᱚᱱᱟ ᱠᱚᱦᱚᱸ ᱧᱮᱞ ᱢᱮ, ᱯᱟᱲᱦᱟᱣ ᱢᱮ ᱟᱨ ᱦᱩᱫᱤᱥ ᱜᱟᱱᱰᱚᱱ ᱢᱮ᱾ ᱟᱨ ᱟᱵᱮᱱ ᱡᱩᱨᱤᱯᱟᱹᱨᱤ ᱫᱩᱲᱩᱵ ᱠᱟᱛᱮ, ᱟᱯᱮ ᱜᱷᱟᱨᱚᱸᱡᱽ ᱨᱮᱱ ᱡᱚᱛᱚ ᱫᱩᱲᱩᱵ ᱠᱟᱛᱮ ᱢᱤᱫ ᱥᱚᱢᱚᱭ ᱠᱚᱭ ᱡᱚᱝ ᱯᱮ, ᱡᱮᱢᱚᱱ ᱤᱥᱥᱚᱨᱟᱜ ᱫᱟᱭᱟ ᱫᱩᱞᱟᱹᱲ ᱡᱮᱢᱚᱱ ᱛᱟᱦᱮᱱ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱨᱮ ᱛᱤᱱᱟᱹᱜ ᱵᱚᱭᱦᱟ ᱢᱤᱥᱨᱟ ᱯᱮ ᱡᱚᱲᱟᱣ ᱠᱟᱱᱟ, ᱥᱩᱨ ᱠᱷᱚᱡ ᱥᱟᱺᱜᱤᱧ ᱠᱷᱚᱡ, ᱟᱯᱮ ᱡᱚᱛᱚ ᱠᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱟᱯᱮ ᱨᱮᱱ ᱜᱤᱫᱽᱨᱟᱹ ᱠᱚᱭ ᱫᱟᱭᱟᱣ ᱠᱚ, ᱟᱯᱮᱭᱟᱜ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱛᱟᱦᱮᱱ, ᱟᱨ ᱢᱤᱢᱤᱫ ᱠᱟᱹᱢᱤ ᱨᱮ ᱟᱯᱮ ᱡᱚᱛᱚᱭ ᱟᱹᱭᱩᱨ ᱯᱮ, ᱟᱨ ᱟᱯᱮᱭᱟᱜ ᱜᱷᱟᱨᱚᱸᱡᱽ ᱨᱮ ᱤᱥᱥᱚᱨᱟᱜ ᱫᱟᱭᱟ ᱟᱨ ᱫᱩᱞᱟᱹᱲ ᱡᱮᱢᱚᱱ ᱫᱤᱱᱟᱹᱢ ᱜᱮ ᱡᱮᱢᱚᱱ ᱦᱩᱭᱩᱜ, ᱟᱨᱮ ᱡᱟᱹᱲᱤ ᱯᱮᱨᱮᱡ ᱯᱮ᱾ ᱟᱨ ᱱᱚᱣᱟ ᱵᱷᱤᱰᱤᱭᱳ ᱟᱢ ᱡᱩᱫᱤ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱡᱩᱫᱤ ᱧᱮᱞ ᱠᱟᱛᱮ ᱢᱚᱡᱽ ᱮᱢ ᱟᱹᱭᱠᱟᱹᱣ ᱠᱟᱜᱼᱟ, ᱛᱚᱵᱮ ᱢᱟ ᱞᱟᱭᱤᱠ ᱢᱮ, ᱥᱮᱭᱟᱨ ᱢᱮ ᱟᱨ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱛᱟᱺᱜᱤ ᱨᱮ ᱛᱟᱦᱮᱱ ᱛᱟᱵᱚᱱ ᱯᱮ, ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱨ ᱢᱤᱫ ᱫᱚᱢᱮ ᱦᱤᱡᱩᱜᱼᱟ ᱟᱨ ᱟᱵᱚ ᱢᱤᱢᱤᱫ ᱠᱚ ᱤᱫᱤ ᱵᱚᱱᱟ᱾ ᱨᱟᱹᱥᱠᱟᱹ ᱟᱨ ᱫᱩᱞᱟᱹᱲ ᱨᱮᱭᱟᱜ ᱟᱭᱟᱜ ᱫᱟᱭᱟ ᱞᱟᱛᱟᱨ ᱨᱮᱭ ᱫᱚᱦᱚ ᱵᱚᱱᱟ᱾ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱤᱥᱚᱨ ᱜᱚᱲᱚ ᱟᱨᱮ ᱵᱷᱚᱨ ᱯᱮ ᱢᱟ᱾